ᱢᱮᱱᱮᱜᱼᱟ, ᱦᱮᱸ ᱥᱮ? ᱡᱟᱦᱟᱸ ᱠᱟᱹᱢᱤ ᱠᱚ ᱥᱟᱹᱛ ᱟᱠᱟᱱᱟ, ᱢᱚᱱᱮ ᱠᱟᱜ ᱢᱮ ᱤᱧ ᱵᱷᱤᱰᱤᱭᱳᱧ ᱵᱮᱱᱟᱣ ᱥᱟᱹᱛ ᱟᱠᱟᱫᱟ, ᱦᱮᱸ ᱥᱮ? ᱚᱱᱟ ᱦᱩᱭᱱᱟ᱾ ᱡᱮᱢᱚᱱ ᱜᱤᱫᱽᱨᱟᱹ ᱠᱚ ᱡᱚᱢ ᱥᱟᱹᱛ ᱟᱠᱟᱜᱼᱟ, ᱦᱮᱸ, ᱚᱲᱟᱜ ᱠᱚ ᱵᱮᱱᱟᱣ ᱥᱟᱹᱛ ᱟᱠᱟᱜᱼᱟ, ᱦᱮᱸ ᱥᱮ? ᱤᱧ ᱫᱚᱧ ᱫᱩᱲᱩᱵ ᱥᱟᱹᱛ ᱟᱠᱟᱱᱟ, ᱤᱧ ᱫᱚᱧ ᱨᱚᱲ ᱥᱟᱹᱛ ᱟᱠᱟᱜᱼᱟ, ᱦᱮᱸ ᱥᱮ? ᱡᱟᱦᱟᱸ ᱠᱟᱹᱢᱤ ᱠᱚ ᱥᱟᱹᱛ ᱟᱠᱟᱱᱟ, ᱢᱮᱱᱫᱚ ᱯᱩᱨᱟᱹᱣ ᱟᱠᱟᱱᱟ, ᱦᱮᱸ, ᱚᱱᱠᱟᱱᱟᱜ ᱫᱚ ᱮᱱᱟᱝ ᱱᱟᱝ ᱵᱚ ᱢᱮᱱ ᱮᱫᱟ᱾ ᱡᱮᱢᱚᱱ ᱱᱤᱛ ᱞᱟᱦᱟᱨᱮ ᱤᱧ ᱚᱞ ᱦᱩᱭ ᱟᱠᱟᱱᱟ, ᱢᱟᱱᱮ ᱚᱞ ᱟᱠᱟᱫᱟᱹᱧ, ᱠᱟᱹᱢᱤ ᱪᱟᱵᱟ ᱟᱠᱟᱱᱟ, ᱮᱱᱟᱝ ᱱᱟᱝ, ᱦᱮᱸ ᱥᱮ? ᱡᱮᱢᱚᱱ ᱩᱱᱠᱩ ᱜᱤᱫᱽᱨᱟᱹ ᱠᱷᱮᱞ ᱦᱩᱭ ᱠᱟᱜᱼᱟ ᱠᱚ, ᱦᱮᱸ ᱥᱮ? ᱚᱱᱟᱜᱮ, ᱚᱱᱠᱟᱜᱮ ᱡᱟᱦᱟᱸ ᱠᱟᱹᱢᱤ ᱠᱚ ᱥᱟᱹᱛ ᱟᱠᱟᱱᱟ, ᱚᱱᱟ ᱫᱚ ᱮᱱᱟᱝ ᱱᱟᱝ ᱵᱚ ᱢᱮᱱᱮᱫᱼᱟ᱾ ᱤᱱᱟᱹ ᱯᱚᱨᱮ ᱫᱟᱨᱟᱭ ᱱᱟᱝ᱾ ᱫᱟᱨᱟᱭ ᱱᱟᱝ ᱫᱚ ᱪᱮᱫ ᱦᱩᱭᱩᱜ ᱠᱟᱱᱟ? ᱫᱟᱨᱟᱭ ᱱᱟᱝ ᱫᱚ ᱦᱩᱭᱩᱜ ᱠᱟᱱᱟ ᱡᱟᱦᱟᱸ ᱠᱟᱹᱢᱤ ᱟᱹᱣᱨᱤ ᱥᱟᱹᱛᱚᱜᱼᱟ᱾ ᱡᱟᱦᱟᱸ ᱠᱟᱹᱢᱤ ᱠᱚ ᱟᱹᱣᱨᱤ ᱥᱟᱹᱛᱚᱜᱼᱟ, ᱚᱱᱠᱟᱱᱟᱜ ᱫᱚ ᱫᱟᱨᱟᱭ ᱱᱟᱝ ᱵᱚ ᱢᱮᱱᱮᱜᱼᱟ᱾ ᱢᱚᱱᱮ ᱠᱚᱨᱚ, ᱤᱧ ᱚᱲᱟᱜ ᱤᱧ ᱥᱮᱱᱚᱜᱼᱟ, ᱚᱲᱟᱜ ᱤᱧ ᱥᱮᱱᱚᱜᱼᱟ, ᱢᱮᱱᱠᱷᱟᱱ ᱥᱮᱱᱚᱜ ᱠᱟᱹᱱᱟᱹᱧ ᱵᱟᱝᱟ, ᱥᱮᱱ ᱠᱟᱹᱱᱟᱹᱧ ᱵᱟᱝᱟ, ᱥᱮᱱᱚᱜ ᱟᱹᱧ, ᱢᱟᱱᱮ ᱠᱟᱹᱢᱤ ᱫᱚ ᱟᱹᱣᱨᱤ ᱦᱩᱭᱩᱜᱼᱟ, ᱪᱟᱞᱟᱣ ᱟᱹᱣᱨᱤᱭᱟᱜᱼᱟ, ᱦᱮᱸᱥᱮ, ᱟᱹᱣᱨᱤᱭᱟᱜᱼᱟ᱾ ᱡᱮᱢᱚᱱ ᱜᱟᱯᱟ ᱤᱧ ᱵᱷᱤᱰᱤᱭᱳᱧ ᱵᱮᱱᱟᱣᱟ, ᱵᱮᱱᱟᱣ ᱠᱟᱹᱫᱟᱹᱧ ᱜᱟᱯᱟ ᱞᱟᱹᱜᱤᱫ ᱵᱟᱝᱟ, ᱛᱮᱦᱮᱧ ᱜᱟᱯᱟᱧ ᱵᱮᱱᱟᱣᱟ, ᱚᱱᱠᱟᱜᱮ ᱡᱮᱢᱚᱱ ᱜᱟᱯᱟ ᱵᱟᱠᱷᱨᱟ, ᱚᱱᱠᱟᱜᱮ ᱦᱩᱭᱱᱟ ᱮᱱᱟᱝ, ᱢᱟᱱᱮ ᱫᱟᱨᱟᱭ ᱱᱟᱝ, ᱡᱮᱢᱚᱱ ᱟᱹᱣᱨᱤ ᱦᱩᱭᱩᱜᱼᱟ, ᱡᱮᱢᱚᱱ ᱦᱩᱭᱩᱜ ᱞᱟᱹᱜᱤᱫ ᱦᱟᱸᱜ, ᱦᱮᱸᱥᱮ᱾ ᱡᱮᱢᱚᱱ ᱜᱤᱫᱽᱨᱟᱹ ᱠᱚ ᱪᱷᱩᱴᱤᱜ ᱞᱟᱹᱜᱤᱫ, ᱱᱤᱛᱚᱜ ᱪᱷᱩᱴᱤ ᱠᱚᱣᱟ, ᱪᱷᱩᱴᱤ ᱠᱟᱜ ᱠᱚᱣᱟᱧ ᱵᱟᱝᱟ, ᱟᱹᱣᱨᱤᱭᱟ, ᱢᱮᱱᱠᱷᱟᱱ ᱪᱷᱩᱴᱤ ᱠᱚᱣᱟᱧ᱾ ᱟᱨ ᱫᱟᱨᱟᱭ, ᱢᱟᱱᱮ ᱫᱟᱨᱟᱭ ᱱᱟᱝ ᱡᱟᱦᱟᱸ ᱠᱟᱹᱢᱤ ᱠᱚ ᱟᱹᱣᱨᱤ ᱦᱩᱭᱩᱜᱼᱟ, ᱚᱱᱠᱟᱱᱟᱜ ᱫᱚ ᱫᱟᱨᱟᱭ ᱱᱟᱝ ᱵᱚ ᱢᱮᱱ ᱮᱫᱟ, ᱦᱮᱸᱥᱮ᱾ ᱡᱮᱢᱚᱱ ᱩᱱᱠᱩ ᱢᱮᱨᱚᱢ ᱠᱚ ᱜᱷᱟᱥ ᱠᱚ ᱡᱚᱢᱟ ᱱᱟᱦᱟᱜ, ᱦᱮᱸ, ᱥᱮ ᱟᱲᱟᱜ ᱠᱚᱣᱟ ᱠᱚ ᱱᱟᱦᱟᱜ, ᱚᱱᱠᱟᱜᱮ ᱟᱹᱰᱤᱜᱟᱱ ᱚᱱᱠᱟᱱᱟᱜ ᱢᱮᱱᱟᱜ ᱟᱠᱟᱫᱟ, ᱡᱟᱦᱟᱸ ᱫᱚ ᱟᱹᱣᱨᱤ ᱥᱟᱹᱛᱚᱜ ᱠᱟᱹᱢᱤ ᱜᱮ ᱫᱟᱨᱟᱭ ᱱᱟᱝ ᱵᱚ ᱢᱮᱱ ᱮᱫᱟ, ᱡᱟᱦᱟᱸ ᱦᱩᱭᱩᱜᱚᱜᱼᱟ ᱱᱟᱦᱟᱜ᱾ ᱟᱫᱚ ᱪᱚᱞᱚ, ᱟᱵᱚ ᱪᱮᱫ ᱵᱚ ᱪᱮᱫ ᱠᱮᱫᱟ? ᱱᱟᱝ ᱫᱚ ᱡᱟᱦᱟᱸ ᱦᱩᱭᱩᱜ ᱠᱟᱱᱟ ᱠᱟᱱᱣᱟ ᱨᱮᱱᱟᱝ ᱥᱮ ᱠᱟᱹᱢᱤ ᱛᱮ, ᱡᱟᱦᱟᱸ ᱵᱚ ᱢᱮᱱ ᱮᱫᱟ ᱠᱟᱹᱢᱤ ᱛᱮ ᱛᱤᱨᱮ ᱦᱩᱭ ᱠᱟᱱᱟ ᱥᱮ ᱦᱩᱭᱩᱜ ᱠᱟᱱᱟ ᱥᱮ ᱦᱩᱭ ᱠᱟᱱᱟ ᱥᱮ ᱦᱩᱭᱩᱜᱼᱟ, ᱚᱱᱟ ᱠᱟᱛᱷᱟ ᱟᱵᱚ ᱵᱚ ᱵᱟᱰᱟᱭᱟ, ᱚᱱᱠᱟᱱᱟᱜ ᱫᱚ ᱱᱟᱝ ᱵᱚ ᱢᱮᱱ ᱮᱫᱟ, ᱚᱱᱠᱟᱱᱟᱜ ᱠᱟᱛᱷᱟ ᱠᱚᱫᱚ᱾ ᱟᱨ ᱱᱟᱝ ᱫᱚ ᱯᱮ ᱦᱟᱹᱴᱤᱧ ᱨᱮ ᱦᱟᱹᱴᱤᱧ ᱟᱠᱟᱱᱟ, ᱱᱤᱛ ᱱᱟᱝ, ᱮᱱᱟᱝ ᱱᱟᱝ, ᱫᱟᱨᱟᱭ ᱱᱟᱝ᱾ ᱱᱤᱛ ᱱᱟᱝ ᱫᱚ ᱱᱤᱛᱚᱜ ᱠᱟᱹᱢᱤ ᱪᱟᱞᱟᱜ ᱠᱟᱱᱟ, ᱫᱟᱨᱟᱭ ᱱᱟᱝ ᱨᱮᱫᱚ ᱠᱟᱹᱢᱤ ᱱᱟᱦᱟᱜ ᱦᱩᱭᱩᱜᱼᱟ, ᱟᱨ ᱮᱱᱟᱝ ᱱᱟᱝ ᱨᱮᱫᱚ ᱠᱟᱹᱢᱤ ᱠᱚ ᱥᱟᱹᱛ ᱟᱠᱟᱱᱟ᱾ ᱴᱷᱤᱠ ᱜᱮᱭᱟ, ᱱᱤᱛ ᱱᱟᱝ ᱫᱚ ᱠᱟᱹᱢᱤ ᱠᱚ ᱦᱩᱭᱩᱜ ᱠᱟᱱᱟ, ᱮᱱᱟᱝ ᱱᱟᱝ ᱨᱮᱫᱚ ᱠᱟᱹᱢᱤ ᱠᱚ ᱥᱟᱹᱛ ᱟᱠᱟᱱᱟ, ᱟᱨ ᱫᱟᱨᱟᱭ ᱱᱟᱝ ᱨᱮᱫᱚ ᱠᱟᱹᱢᱤ ᱫᱚ ᱦᱩᱭᱩᱜᱼᱟ᱾ ᱛᱚᱵᱮ ᱴᱷᱤᱠᱟᱹ ᱠᱮᱫᱟ ᱵᱚᱱ᱾ ᱥᱟᱱᱟᱢ ᱠᱚ ᱫᱚᱦᱲᱟ ᱛᱮ ᱡᱚᱦᱟᱨ, ᱤᱧ ᱞᱮᱵᱟᱱᱟ ᱵᱩᱨᱩ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱵᱚᱱ ᱟᱯᱮ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ ᱱᱤᱦᱟᱹᱛ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ᱾